ᱟᱨ ᱯᱷᱮᱰ ᱱᱟᱞᱮ ᱜᱟᱛᱮ ᱠᱚ, ᱦᱮᱡ ᱱᱟᱞᱮ᱾ ᱱᱤᱛᱚᱜ ᱫᱚ ᱥᱴᱮᱥᱚᱱ ᱨᱮ ᱦᱮᱱᱟᱜ ᱞᱮᱭᱟ᱾ ᱵᱟᱲᱟᱭ ᱠᱟᱱᱟ, ᱧᱮᱞᱮ ᱯᱮ᱾ ᱴᱷᱤᱠ ᱜᱮᱭᱟ, ᱱᱚᱜᱼᱚᱭ ᱧᱮᱞᱮ ᱯᱮ᱾ ᱠᱤ ᱵᱚᱫᱢᱟᱥ ᱮᱠᱫᱚᱢ ᱯᱩᱨᱟᱹ, ᱩᱱᱤ ᱧᱮᱞᱮ ᱯᱮ ᱪᱮᱫ ᱞᱮᱠᱟᱭ ᱪᱟᱞᱟᱜ᱾ ᱦᱚᱸ, ᱚᱸᱰᱮ ᱫᱚ ᱜᱩᱰᱩ ᱠᱚ ᱜᱮᱨ ᱪᱤᱠᱟ ᱠᱮᱫᱟ ᱜᱟᱛᱮ ᱠᱚ, ᱥᱤᱞᱯᱤᱧ ᱚᱱᱟ ᱤᱭᱟᱹ ᱠᱟᱱᱟ᱾ ᱥᱤᱫᱷᱟ ᱦᱚ ᱡᱟ ᱵᱤᱴᱤ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧ ᱟᱨ ᱢᱤᱫᱴᱮᱱ ᱱᱤᱭᱩ ᱵᱞᱚᱜᱽᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱜᱟᱛᱮ ᱠᱚ, ᱟᱞᱮ ᱱᱤᱛᱚᱜ ᱜᱚᱰᱰᱟ ᱞᱮ ᱪᱟᱞᱟᱜ ᱠᱟᱱᱟ, ᱫᱚᱢᱠᱟ ᱚᱸᱰᱮ ᱵᱟᱹᱜᱤ ᱦᱚᱴᱚᱣᱟᱜ ᱠᱟᱱᱟᱞᱮ᱾ ᱟᱨ ᱟᱪᱠᱟ ᱜᱮᱞᱮ ᱜᱚᱴᱟ ᱠᱮᱫᱟ, ᱟᱪᱠᱟ ᱫᱚ ᱵᱟᱝ, ᱪᱟᱞᱟᱜ ᱨᱮᱱᱟᱜ ᱫᱚ ᱛᱟᱦᱮᱸ ᱠᱟᱱ ᱛᱟᱞᱮ ᱜᱮᱭᱟ ᱵᱚᱞᱮ, ᱟᱫᱚ ᱛᱤᱦᱤᱧ ᱞᱮ ᱪᱟᱞᱟᱜᱼᱟ ᱥᱮ ᱜᱟᱯᱟ, ᱚᱱᱟ ᱵᱟᱞᱮ ᱜᱚᱴᱟ ᱟᱠᱟᱫ ᱛᱟᱦᱮᱱᱟ᱾ ᱟᱨ ᱤᱧ ᱦᱚᱯᱚᱱ ᱫᱤᱫᱤ ᱦᱚᱸ ᱞᱟᱦᱟ ᱠᱷᱚᱡ ᱵᱟᱭ ᱞᱟᱹᱭᱟᱹᱧ ᱠᱟᱱᱟ, ᱠᱩᱞᱟᱹᱭᱯᱟᱲ ᱨᱮ ᱩᱱᱤ ᱦᱚᱸᱠᱚ ᱠᱷᱚᱡᱮ ᱠᱟᱱᱟ, ᱦᱩᱲᱩ ᱵᱷᱟᱜᱽ ᱟᱠᱚ ᱮᱱᱛᱮᱫ ᱫᱚ ᱛᱟᱦᱮᱱᱟᱭ ᱛᱷᱚᱝ᱾ ᱟᱨ ᱚᱱᱟ ᱤᱭᱟᱹᱛᱮ ᱚᱠᱚᱭᱴᱟᱜ ᱠᱚ ᱤᱫᱤ ᱦᱚᱴᱚ ᱠᱟᱞᱮᱭᱟ, ᱟᱨ ᱤᱧ ᱢᱚᱛᱚ ᱛᱮᱢᱟ ᱵᱟᱹᱧ ᱪᱟᱞᱟᱣ ᱫᱟᱲᱮᱭᱟᱜ ᱞᱮᱠᱟᱧ ᱵᱩᱡᱷᱟᱹᱣᱮᱫ, ᱥᱟᱢᱟᱱ ᱠᱚ ᱛᱟᱞᱮ ᱴᱷᱟᱢᱟᱭ ᱴᱷᱩᱠᱟᱹᱭ᱾ ᱟᱫᱚ ᱛᱚᱞᱮ ᱥᱟᱯᱲᱟᱣᱱᱟ, ᱨᱮᱰᱤ ᱱᱟᱞᱮ, ᱡᱚᱛᱚᱧ ᱨᱮᱰᱤ ᱠᱮᱫᱟ ᱜᱟᱛᱮ ᱠᱚ᱾ ᱟᱫᱚ ᱤᱧ ᱵᱚᱭᱦᱟ ᱚᱠᱟ ᱥᱮᱫ ᱪᱟᱞᱟᱣ ᱠᱟᱱᱟ ᱮᱱᱛᱮ ᱟᱹᱣᱨᱤ ᱦᱤᱡᱩᱜ, ᱩᱱᱤ ᱞᱮ ᱛᱟᱺᱜᱤ ᱠᱟᱫᱮᱭᱟ᱾ ᱩᱱᱤ ᱦᱚᱸ ᱵᱟᱭ ᱵᱟᱲᱟᱭ ᱠᱟᱱ ᱛᱟᱦᱮᱱᱟ ᱞᱟᱦᱟ ᱠᱷᱚᱡ ᱫᱚ ᱠᱤ ᱵᱚᱞᱮ ᱪᱟᱞᱟᱜ ᱠᱟᱱᱟᱞᱮ ᱥᱮᱞᱮ ᱪᱮᱠᱟᱜ ᱠᱟᱱᱟ, ᱵᱟᱹᱧ ᱞᱟᱹᱭᱟᱭ ᱠᱟᱱᱟ᱾ ᱤᱧ ᱫᱚ ᱠᱷᱩᱫᱤᱧ ᱢᱮᱱᱫᱟ, "ᱵᱟᱵᱟ ᱥᱮᱞᱮ ᱵᱟᱡᱟᱨ ᱞᱮ ᱪᱟᱞᱟᱜᱼᱟ᱾" ᱟᱫᱚ ᱤᱧ ᱦᱚᱯᱚᱱ ᱫᱚᱧ ᱢᱮᱱᱮᱫ ᱠᱟᱱᱟ, ᱤᱧ ᱦᱚᱸ ᱦᱟᱸᱰᱮ ᱠᱩᱞᱟᱹᱭᱯᱟᱲ ᱨᱮᱠᱚ ᱠᱷᱚᱡᱟᱹᱧ ᱠᱟᱱᱟ᱾ ᱫᱟᱫᱟ ᱦᱚᱸ ᱢᱮᱱᱫᱟᱭ, "ᱠᱟᱜᱚᱡᱽ ᱠᱚ ᱠᱟᱹᱢᱤ ᱦᱮᱱᱟᱜ ᱛᱤᱧᱟᱹ", ᱚᱱᱟᱛᱮ ᱟᱫᱚᱧ ᱢᱮᱱᱫᱟ, "ᱦᱚᱸ ᱛᱚᱵᱮ ᱫᱮᱞᱟ ᱛᱮᱦᱮᱧ ᱜᱮᱵᱚᱱ ᱪᱟᱞᱟᱜᱼᱟ, ᱤᱱᱟᱹ ᱫᱚ ᱟᱢ ᱦᱚᱸ ᱩᱥᱟᱹᱨᱟᱢ ᱨᱩᱣᱟᱹᱲ ᱜᱚᱫᱚᱜᱼᱟ ᱦᱟᱱᱮ᱾" ᱚᱱᱟ ᱤᱭᱟᱹ ᱛᱮᱞᱮ ᱱᱚᱜᱼᱚᱭ ᱞᱮ ᱨᱮᱰᱤᱭᱮᱱᱟ ᱜᱟᱛᱮ ᱠᱚ᱾ ᱟᱨ ᱵᱤᱴᱤ ᱫᱚ ᱡᱟᱹᱯᱤᱫ ᱫᱟ ᱥᱮ ᱫᱩᱫᱽᱞᱩᱢ ᱫᱮᱭᱟ, ᱚᱱᱠᱟ ᱜᱩᱝᱨᱩᱜ ᱠᱟᱱᱟ᱾ ᱡᱚᱛᱚ ᱥᱟᱢᱟᱱ ᱠᱚᱫᱚᱞᱮ ᱨᱮᱰᱤ ᱠᱮᱫᱟ᱾ ᱟᱨ ᱪᱮᱞᱮ ᱱᱟᱦᱟᱜ, ᱟᱨ ᱟᱭᱢᱟ ᱫᱤᱱ ᱞᱮ ᱦᱩᱭᱱᱟ, ᱟᱹᱰᱤ ᱟᱭᱢᱟ ᱫᱤᱱ, ᱞᱟᱜᱽᱵᱷᱟᱜᱽ ᱢᱤᱫ ᱢᱟᱹᱦᱱᱟᱹ ᱞᱮᱠᱟᱞᱮ ᱦᱩᱭᱱᱟ ᱵᱟᱦᱨᱮ ᱨᱮ, ᱟᱞᱮ ᱚᱲᱟᱜ ᱨᱮ ᱱᱟᱰᱮ ᱦᱟᱱᱠᱟ ᱟᱭᱢᱟ ᱫᱤᱱ ᱨᱮᱜᱮ ᱞᱮ ᱦᱮᱡ ᱠᱟᱱᱟ ᱜᱟᱛᱮ ᱠᱚ᱾ ᱟᱨ ᱪᱮᱫ ᱠᱚ ᱢᱮᱱᱟ, ᱪᱮᱦᱨᱟ ᱠᱚᱦᱚᱸ ᱛᱷᱚᱲᱟ ᱵᱚᱫᱚᱞ ᱪᱟᱵᱟᱭᱮᱱᱟ᱾ ᱟᱭᱢᱟ ᱫᱤᱱ ᱞᱮ ᱛᱟᱦᱮᱸᱭᱮᱱᱟ, ᱩᱱᱟᱹᱜ ᱫᱤᱱ ᱫᱚ ᱵᱟᱞᱮ ᱛᱟᱦᱮᱸ ᱵᱟᱲᱟ ᱠᱟᱱᱟ᱾ ᱨᱮᱭᱟᱲ ᱫᱤᱱ ᱠᱟᱱᱛᱮ ᱴᱷᱤᱠ, ᱩᱫᱽᱜᱟᱹᱨ ᱫᱤᱱ ᱫᱚ ᱜᱤᱫᱽᱨᱟᱹ ᱥᱟᱞᱟᱜ ᱞᱟᱭᱤᱱ ᱠᱚ ᱵᱟᱝ ᱛᱟᱦᱮᱱᱟ, ᱟᱛᱳ ᱥᱮᱫ ᱛᱷᱚᱲᱟ ᱜᱟᱨᱢᱤ ᱧᱚᱜ ᱡᱟᱫᱟ ᱜᱮ ᱟᱹᱭᱠᱟᱹᱜᱼᱟ᱾ ᱟᱫᱚ ᱚᱱᱟᱛᱮ ᱩᱱ ᱡᱚᱠᱷᱟᱡ ᱫᱚ ᱢᱚᱡᱽ ᱵᱟᱭ ᱟᱹᱭᱠᱟᱹᱜᱼᱟ᱾ ᱱᱤᱛᱚᱜ ᱨᱮᱭᱟᱲ ᱫᱤᱱ ᱠᱟᱱᱛᱮ᱾ ᱪᱚᱞᱚ ᱛᱚᱵᱮ ᱜᱚᱰᱰᱟ ᱦᱟᱸᱜ ᱞᱮ ᱪᱟᱞᱟᱜᱼᱟ, ᱤᱥᱠᱮ ᱵᱟᱫᱽ ᱛᱮᱦᱮᱧ ᱵᱟᱹᱧ ᱵᱷᱤᱰᱤᱭᱳ ᱫᱟᱲᱮᱭᱟᱜ ᱠᱷᱟᱡ ᱠᱚᱱᱴᱤᱱᱤᱭᱩᱧ ᱫᱚᱦᱚᱭᱟ ᱜᱟᱯᱟ ᱥᱮᱫ ᱤᱧ, ᱟᱨ ᱛᱤᱨᱮᱞᱮ ᱛᱤᱭᱳᱜ ᱫᱟ ᱱᱟᱦᱟᱜ, ᱛᱤᱨᱮ ᱤᱧ ᱵᱷᱟᱹᱭ ᱦᱤᱡᱩᱜ ᱠᱟᱱᱟ ᱱᱟᱦᱟᱜ᱾ ᱟᱨ ᱞᱟᱥᱴ ᱦᱟᱹᱵᱤᱡ ᱛᱟᱦᱮᱱ ᱯᱮ ᱵᱷᱤᱰᱤᱭᱳ ᱨᱮ, ᱡᱟᱦᱟᱸᱭ ᱜᱮ ᱯᱮ ᱧᱮᱞᱮᱫ ᱠᱟᱱ ᱢᱩᱪᱟᱹᱫ ᱦᱟᱹᱵᱤᱡ ᱛᱟᱦᱮᱱ ᱯᱮ ᱜᱟᱛᱮ ᱠᱚ᱾ ᱟᱨ ᱪᱚᱞᱚ ᱛᱚᱵᱮ ᱴᱷᱤᱠ ᱜᱮᱭᱟ, ᱞᱟᱦᱟ ᱥᱮᱫ ᱧᱮᱞ ᱯᱮ᱾ ᱟᱫᱚ ᱜᱟᱛᱮ ᱠᱚ, ᱦᱚᱞᱟ ᱫᱚ ᱦᱤᱡᱩᱜ ᱞᱮ ᱢᱮᱱᱮᱫ ᱠᱟᱱ ᱛᱟᱦᱮᱱᱟ, ᱪᱟᱞᱟᱜ ᱞᱮ ᱢᱮᱱᱮᱫ ᱠᱟᱱ ᱛᱟᱦᱮᱱᱟ ᱜᱚᱰᱰᱟ, ᱛᱚ ᱵᱟᱞᱮ ᱪᱟᱞᱟᱣ ᱫᱟᱲᱮᱭᱟᱫᱟ᱾ ᱢᱤᱫ ᱢᱟ ᱟᱹᱰᱤ ᱜᱟᱱᱮ ᱦᱮᱡ ᱮᱱᱟ, ᱵᱟᱭ ᱦᱮᱡ ᱫᱟᱲᱮᱭᱟᱫᱟ ᱥᱚᱢᱚᱭ ᱨᱮ, ᱚᱠᱚᱭ ᱤᱫᱤ ᱜᱚᱫ ᱠᱟᱞᱮᱭᱟ᱾ ᱟᱨ ᱨᱩᱢ ᱨᱮᱭᱟᱜ ᱪᱟᱹᱵᱤ ᱦᱚᱸ ᱚᱠᱚᱭ ᱞᱮ ᱫᱚᱦᱚ ᱦᱚᱴᱚ ᱟᱠᱚᱣᱟ, ᱟᱫᱚ ᱟᱡ ᱴᱷᱮᱱ ᱵᱟᱭ ᱤᱫᱤ ᱛᱚᱨᱟ ᱞᱮᱫᱟ᱾ ᱟᱫᱚ ᱛᱚ ᱥᱴᱮᱥᱚᱱ ᱨᱮ ᱢᱮᱱᱟᱜ ᱞᱮᱭᱟ ᱜᱟᱛᱮ ᱠᱚ, ᱛᱮᱦᱮᱧ ᱞᱮ ᱪᱟᱞᱟᱜ ᱠᱟᱱᱟ ᱜᱚᱰᱰᱟ᱾ ᱟᱨ ᱟᱡ ᱢᱟᱢᱟᱭ ᱟᱹᱜᱩ ᱦᱚᱴᱚ ᱠᱟᱜ ᱞᱮᱭᱟᱭ᱾ ᱟᱨ ᱱᱤᱛᱚᱜ ᱫᱚ ᱟᱨᱦᱚᱸ ᱤᱧ ᱦᱚᱯᱚᱱ ᱫᱤᱫᱤ ᱟᱹᱜᱩᱭ ᱪᱟᱞᱟᱣ ᱮᱱᱟ᱾ ᱩᱱᱤ ᱫᱚ ᱚᱴᱳ ᱛᱮᱭ ᱦᱤᱡᱩᱜ ᱠᱟᱱᱟ ᱠᱚᱞᱮᱡᱽ ᱪᱚᱠ ᱦᱟᱹᱵᱤᱡ, ᱚᱸᱰᱮ ᱠᱷᱚᱡ ᱱᱟᱦᱟᱜ ᱮ ᱟᱹᱜᱩᱭᱮᱭᱟ᱾ ᱟᱨ ᱱᱩᱠᱤᱱ ᱱᱚᱸᱰᱮ ᱵᱟᱹᱵᱩ ᱱᱚᱜᱼᱚᱭ ᱵᱤᱴᱤ, ᱮ ᱵᱮᱴᱟ, ᱭᱟᱦᱟᱸ ᱦᱟᱭ ᱠᱟᱨ ᱫᱚ᱾ हाय दोस्त, हम लोग यहाँ हैं, अभी ट्रेन नहीं आई है दोस्तों, तो दोस्त। हाँ, अभी ट्रेन नहीं आई है। देखो, ये वाला रेलगाड़ी चला दी। हाँ। इंदा बेटा, कहाँ गंदा हो गया तुम? क्या इधर गंदा है? छुआ क्या कुछ? हाँ। क्या छुआ? ये। अरे राम, ये गंदा है। हाँ। ᱟᱨ ᱪᱮ ᱵᱟᱹᱵᱩ ᱢᱟᱭ ᱦᱮᱸᱫᱮ᱾ ᱟᱨ ᱛᱚ ᱱᱤᱛᱚᱜ ᱦᱚᱸ ᱚᱸᱰᱮ ᱛᱟᱞᱮ ᱥᱟᱢᱟᱱ ᱠᱚ ᱜᱟᱛᱮ ᱠᱚ ᱟᱭᱢᱟ ᱰᱷᱮᱨ ᱴᱷᱟᱢᱟᱭ ᱴᱷᱩᱠᱟᱹᱭ ᱛᱟᱞᱮ᱾ ᱟᱨ ᱤᱧ ᱦᱚᱯᱚᱱ ᱫᱤᱫᱤ ᱤᱫᱤ ᱥᱮᱴᱮᱨ ᱦᱚᱴᱚ ᱠᱟᱞᱮ ᱠᱟᱱᱟ ᱦᱟᱸᱜ᱾ ᱟᱨ ᱜᱚᱰᱰᱟ ᱨᱮᱦᱚᱸ ᱟᱞᱮ ᱢᱚᱛᱚ ᱦᱟᱸᱜ ᱞᱮ ᱛᱟᱦᱮᱱᱟ᱾ ᱟᱨ ᱦᱚᱞᱟ ᱞᱮ ᱪᱟᱞᱟᱣ ᱠᱚᱜᱼᱟ, ᱛᱮᱦᱮᱧ ᱨᱩᱣᱟᱹᱲ ᱠᱚᱜᱼᱟ᱾ ᱦᱟᱸᱰᱮ ᱦᱚᱸ ᱠᱩᱞᱟᱹᱭ ᱯᱩᱨᱟᱹ ᱠᱚ ᱯᱷᱳᱱᱟᱭ ᱠᱟᱱᱟ᱾ ᱟᱨ ᱦᱩᱲᱩ ᱠᱚ ᱵᱷᱟᱜᱽ ᱛᱮ ᱵᱷᱟᱜᱽ ᱟᱠᱚ, ᱦᱟᱹᱴᱤᱧ ᱟᱠᱚ᱾ ᱟᱫᱚ ᱚᱱᱟᱛᱮ ᱛᱮᱦᱮᱧ ᱤᱫᱤ ᱦᱚᱴᱚ ᱠᱟᱞᱮᱭᱟ ᱜᱟᱛᱮ ᱠᱚ, ᱟᱨ ᱜᱟᱯᱟ ᱜᱮ ᱨᱩᱣᱟᱹᱲᱟ᱾ ᱟᱫᱚ ᱟᱞᱮ ᱢᱚᱛᱚ ᱜᱮᱞᱮ ᱛᱟᱦᱮᱸ ᱦᱟᱛᱟᱲᱚᱜᱼᱟ ᱱᱟᱦᱟᱜ᱾ ᱤᱥᱠᱮ ᱵᱟᱫᱽ ᱱᱟᱦᱟᱜ ᱟᱡ ᱯᱟᱯᱟᱭ ᱯᱷᱳᱱᱟ ᱦᱟᱸᱰᱮ, ᱟᱡ ᱞᱟᱹᱴᱩ ᱜᱚ ᱛᱟᱠᱚ ᱴᱷᱮᱡ, ᱦᱟᱸᱰᱮ ᱛᱮ ᱚᱲᱟᱜ ᱛᱮ᱾ ᱞᱟᱹᱴᱩ ᱵᱟ᱾ ᱦᱮᱸ, ᱛᱚ ᱚᱸᱰᱮ ᱠᱷᱚᱡ ᱱᱟᱦᱟᱜ ᱡᱟᱦᱟᱸᱭ ᱴᱟᱜ ᱠᱚ ᱦᱤᱡᱩᱜ ᱠᱷᱟᱡ ᱠᱚ ᱦᱮᱡ ᱦᱟᱛᱟᱲᱚᱜᱼᱟ, ᱟᱨ ᱵᱟᱝ ᱠᱷᱟᱡ ᱫᱚ ᱱᱟᱦᱟᱜ ᱵᱟᱝ, ᱟᱞᱮ ᱢᱚᱛᱚ ᱜᱮᱞᱮ ᱛᱟᱦᱮᱸ ᱦᱟᱛᱟᱲᱚᱜᱼᱟ᱾ ᱟᱨ ᱵᱷᱤᱰᱤᱭᱳ ᱠᱚ ᱟᱭᱢᱟ ᱰᱷᱮᱨ ᱵᱟᱹᱧ ᱮᱰᱤᱴ ᱫᱟᱲᱮ ᱠᱟᱣᱫᱟ ᱜᱟᱛᱮ ᱠᱚ ᱱᱟᱦᱟᱜ, ᱟᱭᱢᱟ ᱰᱷᱮᱨ ᱦᱟᱸᱜ ᱦᱩᱭ ᱡᱟᱨᱣᱟ ᱠᱟᱱᱟ, ᱵᱟᱹᱧ ᱮᱰᱤᱴ ᱫᱟᱲᱮᱭᱟᱜ ᱠᱟᱱᱟ ᱵᱤᱴᱤ ᱥᱚᱸᱜᱮ᱾ ᱟᱨ ᱟᱥᱚᱞ ᱫᱚ ᱚᱲᱟᱜ ᱨᱮ ᱵᱟᱭ ᱟᱯᱞᱳᱰ ᱨᱮ ᱟᱹᱰᱤ ᱴᱟᱭᱤᱢ ᱞᱟᱜᱟᱣᱮᱫ ᱠᱟᱱᱟ, ᱵᱟᱝ ᱦᱩᱭᱩᱜ ᱠᱟᱱᱟ ᱜᱟᱛᱮ ᱠᱚ᱾ ᱟᱹᱰᱤ ᱛᱮᱢ ᱯᱩᱨᱟᱹ ᱤᱱᱴᱟᱨᱱᱮᱴ ᱨᱮᱭᱟᱜ ᱟᱹᱰᱤ ᱯᱨᱚᱵᱞᱮᱢ ᱜᱮᱭᱟ ᱟᱛᱳ ᱥᱮᱫ ᱫᱚ᱾ ᱮᱱᱦᱚᱸ ᱟᱞᱮ ᱚᱲᱟᱜ ᱨᱮᱢᱟ ᱮᱱᱦᱚᱸ ᱠᱟᱯᱷᱤ ᱦᱩᱭᱩᱜ ᱠᱟᱱᱟ, ᱡᱟᱦᱟᱸᱭ ᱚᱲᱟᱜ ᱨᱮᱢᱟ ᱤᱱᱟᱹ ᱦᱚᱸ ᱵᱟᱝ ᱦᱩᱭᱩᱜ, ᱪᱮᱫ ᱦᱚᱸ ᱵᱟᱝ᱾ ᱟᱨ ᱪᱚᱞᱚ ᱛᱚᱵᱮ ᱴᱷᱤᱠ ᱜᱟᱛᱮ ᱠᱚ, ᱛᱤᱨᱮᱞᱮ ᱛᱤᱭᱳᱜ ᱮ ᱠᱟᱱᱟ ᱱᱟᱦᱟᱜ, ᱠᱚᱱᱴᱤᱱᱤᱭᱩ ᱛᱟᱦᱮᱱ ᱯᱮ ᱵᱷᱤᱰᱤᱭᱳ ᱨᱮ, ᱞᱟᱦᱟ ᱥᱮᱫ ᱧᱮᱞ ᱯᱮ᱾ ᱟᱨ ᱛᱤᱨᱮᱞᱮ ᱛᱤᱭᱳᱜ ᱮᱫᱟ ᱱᱟᱦᱟᱜ, ᱠᱚᱱᱴᱤᱱᱤᱭᱩᱧ ᱫᱚᱦᱚᱭᱟ᱾ ᱪᱚᱞᱚ ᱛᱚᱵᱮ ᱴᱷᱤᱠ ᱜᱮᱭᱟ, ᱱᱤᱛᱚᱜ ᱫᱚ ᱱᱮᱜᱼᱮ ᱱᱚᱝᱠᱟ ᱞᱮ ᱫᱚᱦᱚ, ᱚᱸᱰᱮ ᱥᱟᱢᱟᱱ ᱠᱚ ᱟᱭᱢᱟ ᱰᱷᱮᱨ ᱛᱟᱞᱮ ᱱᱟᱦᱟᱜ, ᱪᱮᱫ ᱞᱮᱠᱟ ᱱᱟᱦᱟᱜ ᱞᱮ ᱫᱮᱡᱚᱜᱼᱟ᱾ ᱴᱟᱢᱟᱭ ᱴᱷᱩᱠᱟᱹᱭ ᱱᱩᱠᱤᱱ ᱤᱧ ᱫᱚᱧ ᱦᱮᱵᱚᱨ ᱠᱤᱱᱟ ᱦᱟᱸᱜ᱾ ᱟᱨ ᱡᱷᱚᱞᱟ ᱦᱚᱸ ᱟᱭᱢᱟ ᱰᱷᱮᱨ ᱢᱮᱱᱟᱜ ᱛᱟᱞᱮᱭᱟ᱾ ᱱᱚᱣᱟ ᱨᱮᱭᱟᱲ ᱫᱤᱱ ᱫᱚ ᱠᱤᱪᱨᱤᱡ ᱠᱚᱦᱚᱸ ᱠᱟᱯᱷᱤ ᱜᱮ ᱰᱷᱮᱨ ᱛᱟᱦᱮᱱᱟ᱾ ᱟᱨ ᱤᱧ ᱦᱟᱸᱜ ᱵᱤᱴᱤᱧ ᱦᱮᱣᱮᱭᱟ ᱱᱟᱦᱟᱜ, ᱵᱟᱹᱵᱩᱧ ᱥᱟᱵᱮᱭᱟ, ᱟᱨ ᱥᱟᱢᱟᱱ ᱦᱟᱸᱜ ᱩᱱᱤ ᱦᱚᱯᱚᱱ ᱫᱤᱫᱤᱭ ᱞᱟᱫᱮᱭᱟ ᱱᱟᱦᱟᱜ᱾ ᱴᱷᱟᱢᱟᱭ ᱴᱷᱩᱠᱟᱹᱭ ᱫᱚ ᱠᱚᱥᱴᱚ ᱫᱚ ᱟᱹᱰᱤ ᱠᱚᱥᱴᱚ ᱜᱮᱞᱮ ᱪᱟᱞᱟᱜ ᱠᱟᱱᱟ ᱱᱟᱦᱟᱜ᱾ ᱟᱨ ᱨᱮᱭᱟᱲ ᱫᱤᱱ ᱫᱚ ᱡᱟᱫᱟ ᱜᱮ ᱠᱤᱪᱨᱤᱡ ᱦᱩᱭᱩᱜ ᱛᱟᱵᱚᱱᱟ ᱛᱚ, ᱜᱤᱫᱽᱨᱟᱹ ᱥᱟᱞᱟᱜ ᱟᱨᱦᱚᱸ ᱵᱟᱨᱭᱟ ᱜᱤᱫᱽᱨᱟᱹᱣᱟᱜ ᱠᱤᱪᱨᱤᱡ, ᱤᱧᱟᱹᱜ ᱠᱤᱪᱨᱤᱡ, ᱤᱭᱟᱹ ᱨᱮᱱᱟᱜ ᱠᱚ ᱪᱮᱫ ᱠᱚ ᱟᱭᱢᱟ ᱰᱷᱮᱨ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱢᱩᱪᱟᱹᱫ ᱦᱟᱹᱵᱤᱡ ᱛᱟᱦᱮᱱ ᱯᱮ ᱵᱷᱤᱰᱤᱭᱳ ᱨᱮ᱾ हाय दोस्त। हाँ, लास्ट तक बने रहिए। बात लड़िए। ᱟᱨ ᱯᱷᱮᱰ ᱱᱟᱞᱮ ᱜᱟᱛᱮ ᱠᱚ, ᱦᱮᱡ ᱱᱟᱞᱮ᱾ ᱱᱤᱛᱚᱜ ᱫᱚ ᱥᱴᱮᱥᱚᱱ ᱨᱮ ᱦᱮᱱᱟᱜ ᱞᱮᱭᱟ ᱟᱨ ᱵᱟᱹᱵᱩ ᱫᱚ ᱮᱠᱫᱚᱢ ᱞᱟᱦᱟ ᱞᱟᱦᱟ ᱛᱮ ᱛᱟᱲᱟᱢ ᱤᱫᱤᱭᱮᱫ ᱠᱟᱱ ᱛᱟᱦᱮᱱᱟ᱾ ᱪᱤᱠᱟ ᱵᱟᱲᱟᱭ ᱠᱟᱱᱟ, ᱧᱮᱞᱮ ᱯᱮ᱾ ᱴᱷᱤᱠ ᱜᱮᱭᱟ, ᱱᱚᱜᱼᱚᱭ ᱧᱮᱞᱮ ᱯᱮ᱾ ᱠᱤ ᱵᱚᱫᱢᱟᱥ ᱮᱠᱫᱚᱢ ᱯᱩᱨᱟᱹ᱾ ᱩᱱᱤ ᱧᱮᱞᱮ ᱯᱮ ᱪᱮᱫ ᱞᱮᱠᱟᱭ ᱪᱟᱞᱟᱜ ᱠᱟᱱᱟ᱾ ᱧᱮᱞᱮ ᱯᱮ, ᱧᱮᱞᱮ ᱯᱮ ᱠᱟᱹᱭᱥᱮ᱾ ᱤᱛᱱᱟ ᱵᱚᱫᱢᱟᱥ ᱱᱤᱭᱟᱹ, ᱯᱩᱨᱟᱹ ᱵᱚᱫᱢᱟᱥ ᱮᱠᱫᱚᱢ᱾ ᱮᱠᱫᱚᱢ ᱯᱩᱨᱟᱹ᱾ ᱟᱨ ᱮᱠᱫᱚᱢ ᱜᱟᱹᱰᱤ ᱨᱮᱦᱚᱸ ᱵᱟᱞᱮ, ᱛᱷᱚᱲᱟ ᱜᱟᱱ ᱦᱚᱸ ᱵᱟᱹᱧ ᱵᱷᱤᱛᱨᱤ ᱫᱟᱲᱮᱭᱟᱜᱼᱟ᱾ ᱵᱤᱴᱤ ᱦᱚᱸ ᱟᱹᱰᱤ ᱪᱷᱟᱴᱯᱟᱴ ᱤᱧ ᱞᱟᱹᱭ ᱟᱯᱮ ᱠᱟᱱᱟ ᱜᱟᱛᱮ ᱠᱚ, ᱯᱩᱨᱟᱹ ᱴᱨᱮᱱ ᱨᱮ ᱛᱮ ᱛᱟᱲᱟᱢ ᱦᱚᱪᱚᱭᱮᱫᱤᱧ ᱠᱟᱱᱟᱭ᱾ ᱯᱩᱨᱟᱹ ᱴᱨᱮᱱ ᱨᱮ ᱛᱟᱲᱟᱢ ᱦᱚᱪᱚᱭᱮᱫᱤᱧ ᱠᱟᱱᱟ ᱵᱤᱴᱤ ᱦᱚᱸ᱾ ᱟᱫᱚ ᱢᱤᱫ ᱜᱷᱟᱹᱲᱤ ᱱᱟᱥᱮᱱᱟᱜ ᱞᱤᱧ ᱫᱩᱲᱩᱵ ᱮᱱᱟ, ᱛᱟᱭᱚᱢ ᱛᱮ ᱩᱱᱠᱤᱱ ᱠᱩᱲᱤ ᱠᱤᱱ ᱯᱷᱮᱰ ᱮᱱᱟ ᱠᱷᱤᱲᱠᱤ ᱥᱟᱭᱤᱰ ᱨᱮ᱾ ᱛᱟᱭᱚᱢ ᱛᱮ ᱠᱷᱤᱲᱠᱤ ᱡᱟᱯᱟᱜ ᱠᱟᱱᱟ ᱟᱨᱤᱧ ᱧᱮᱞ ᱵᱟᱲᱟᱭᱮᱫᱟ ᱦᱟᱱᱛᱮ ᱱᱟᱛᱮ᱾ ᱯᱩᱨᱟᱹ ᱮᱠᱫᱚᱢ ᱢᱟᱲᱟᱝ ᱨᱮᱜᱮᱧ ᱛᱚᱝ ᱪᱟᱵᱟᱣ ᱟᱠᱟᱱ ᱜᱮᱭᱟ, ᱛᱷᱚᱲᱟ ᱜᱟᱱ ᱦᱚᱸ ᱵᱟᱹᱧ ᱵᱷᱤᱰᱤᱭᱳ ᱫᱟᱲᱮᱭᱟᱫᱟ᱾ ᱟᱨ ᱱᱤᱛᱚᱜ ᱦᱚᱸ ᱧᱮᱞ ᱯᱮ ᱛᱤᱱᱟᱹᱜ ᱞᱟᱦᱟ ᱞᱟᱦᱟ ᱛᱮ ᱫᱟᱹᱲ ᱠᱮᱫᱟ᱾ ᱦᱮᱸ ᱛᱚᱨᱟ᱾ ᱟᱨ ᱵᱤᱴᱤ ᱱᱤᱛᱚᱜ ᱞᱟᱸᱫᱟ ᱠᱮᱫᱟ, ᱱᱩᱭ ᱦᱚᱸ ᱟᱡ ᱫᱟᱭ ᱧᱮᱞᱮ ᱠᱟᱱᱟ᱾ ᱟᱨ ᱱᱚᱜᱼᱚᱭ ᱟᱹᱰᱤ ᱵᱷᱤᱲ ᱧᱮᱞ ᱯᱮ᱾ ᱛᱚ ᱜᱟᱛᱮ ᱠᱚ, ᱥᱮᱴᱮᱨ ᱱᱟᱞᱮ ᱱᱤᱛᱚᱜ ᱜᱮ᱾ ᱟᱨ ᱦᱮᱡ ᱥᱮᱴᱮᱨ ᱠᱟᱛᱮ ᱵᱤᱴᱤ ᱫᱚ ᱚᱱᱛᱮ ᱟᱛᱨᱟ ᱦᱚᱨ ᱠᱷᱚᱡ ᱡᱟᱹᱯᱤᱫ ᱟᱹᱜᱩ ᱠᱮᱫᱟ ᱜᱟᱛᱮ ᱠᱚ᱾ ᱟᱨ ᱱᱚᱜᱼᱚᱭ ᱟᱵᱚ ᱫᱚ ᱦᱮᱡ ᱠᱟᱱᱟ, ᱜᱟᱹᱰᱤ ᱧᱟᱢ ᱠᱮᱫ ᱛᱮ ᱱᱚᱰᱮ ᱫᱚ ᱟᱹᱰᱤ ᱢᱚᱡᱽ ᱮ ᱟᱹᱭᱠᱟᱹᱣᱟ, ᱯᱩᱨᱟᱹ ᱯᱷᱟᱭᱞᱟᱣ ᱜᱮ ᱟᱹᱭᱠᱟᱹᱣᱟ ᱜᱟᱛᱮ ᱠᱚ᱾ ᱟᱨ ᱫᱩᱢᱠᱟ ᱨᱮᱱᱟᱜ ᱚᱲᱟᱜ ᱫᱚ ᱠᱩᱪᱤᱛ ᱜᱮᱭᱟ, ᱛᱚ ᱱᱚᱰᱮ ᱫᱚ ᱵᱟᱞᱮ ᱵᱮᱱᱟᱣ ᱟᱠᱟᱫ ᱛᱚ, ᱠᱷᱟᱹᱞᱤ ᱵᱟᱨᱭᱟ ᱨᱩᱢ ᱟᱨ ᱵᱟᱨᱟᱱᱰᱟ ᱞᱮ ᱵᱮᱱᱟᱣ ᱟᱠᱟᱫ᱾ ᱟᱨ ᱵᱟᱣᱩᱱᱰᱟᱨᱤ, ᱪᱩᱯ ᱨᱮᱦᱚ᱾ ᱟᱨ ᱵᱟᱣᱩᱱᱰᱟᱨᱤ ᱦᱚᱸ ᱵᱟᱹᱱᱩᱜᱼᱟ, ᱛᱚ ᱚᱱᱟ ᱠᱚᱨᱮ ᱫᱚ ᱯᱩᱨᱟᱹ ᱜᱷᱟᱥ ᱜᱟᱡᱟᱲ ᱜᱮᱭᱟ, ᱮᱱᱛᱮ ᱵᱟᱝ ᱥᱟᱯᱷᱟᱣᱟ, ᱛᱚ ᱚᱱᱟᱛᱮ ᱟᱹᱰᱤ ᱡᱟᱞᱟ, ᱟᱹᱰᱤ ᱠᱚᱥᱴᱚ ᱟᱹᱭᱠᱟᱹᱣᱮᱫ ᱛᱟᱦᱮᱱᱟ᱾ ᱟᱫᱚ ᱢᱤᱛᱟᱹᱧ ᱠᱟᱱ ᱛᱟᱦᱮᱱᱟ ᱵᱚᱞᱮ, "ᱠᱟᱵ ᱡᱟᱭᱮᱸᱜᱮ ᱫᱩᱥᱨᱟ ᱣᱟᱞᱟ ᱜᱷᱟᱨ?" ᱱᱚᱰᱮ ᱱᱚᱣᱟ ᱜᱮ ᱟᱞᱮ ᱚᱲᱟᱜ, ᱟᱯᱱᱟᱨ ᱚᱲᱟᱜ ᱢᱮᱛᱟᱜᱼᱟ, ᱵᱷᱟᱲᱟ ᱚᱲᱟᱜ ᱜᱮ ᱟᱯᱱᱟᱨ ᱚᱲᱟᱜ ᱢᱮᱛᱟᱜᱼᱟ᱾ ᱟᱨ ᱦᱟᱸᱰᱮ ᱫᱚ ᱠᱟᱫᱟ, "ᱛᱩᱢ ᱭᱟᱦᱟᱸ ᱠᱟᱦᱮ ᱨᱟᱦᱛᱤ ᱦᱮ?" ᱚᱱᱠᱟ ᱟᱹᱧ ᱠᱟᱱᱟ᱾ ᱟᱨ ᱵᱤᱴᱤ ᱫᱚ ᱡᱟᱹᱯᱤᱫ ᱠᱮᱫᱟ ᱜᱟᱛᱮ ᱠᱚ, ᱟᱨ ᱨᱩᱢ ᱠᱚ ᱟᱹᱰᱤ ᱤᱭᱟᱹ ᱞᱮ ᱵᱟᱹᱜᱤ ᱦᱚᱴᱚ ᱟᱠᱟᱫ, ᱡᱟᱦᱟᱸ ᱞᱮᱠᱟ ᱩᱱ ᱡᱚᱠᱷᱟᱜ ᱦᱚᱸ ᱪᱟᱞᱟᱜ ᱟᱞᱮ ᱢᱚᱛᱚ ᱟᱹᱫᱩ ᱛᱮ ᱦᱚᱸ ᱚᱸᱰᱮ ᱡᱟᱹᱯᱤᱫ ᱠᱮᱫᱟ ᱜᱟᱛᱮ ᱠᱚ, ᱚᱸᱰᱮᱧ ᱜᱤᱛᱤᱡ ᱠᱮᱫᱮᱭᱟ᱾ ᱟᱨ ᱦᱚᱸ ᱚᱸᱰᱮ ᱫᱚ ᱜᱩᱰᱩ ᱠᱚ ᱜᱮᱨ ᱪᱤᱠᱟ ᱠᱮᱫᱟ, ᱱᱚᱜᱼᱚᱭ ᱵᱟᱛᱷᱨᱩᱢ ᱨᱮᱭᱟᱜ ᱤᱭᱟᱹ ᱦᱟᱯᱮ ᱵᱮᱠ ᱠᱟᱛᱮᱧ ᱩᱰᱩᱠ᱾ ᱦᱚᱸ ᱚᱸᱰᱮ ᱫᱚ ᱜᱩᱰᱩ ᱠᱚ ᱜᱮᱨ ᱪᱤᱠᱟ ᱠᱮᱫᱟ ᱜᱟᱛᱮ ᱠᱚ, ᱥᱤᱞᱯᱤᱧ ᱚᱱᱟ ᱤᱭᱟᱹ ᱠᱟᱱᱟ, ᱪᱳᱠᱟᱴ ᱠᱚ ᱜᱮᱨ ᱤᱭᱟᱹ ᱠᱮᱫᱟ, ᱚᱱᱮ ᱚᱱᱠᱟ ᱥᱟᱹᱵᱩᱱ ᱠᱚᱠᱚ ᱜᱮᱨ ᱤᱭᱟᱹ ᱟᱠᱟᱫ ᱛᱟᱞᱮᱭᱟ᱾ ᱠᱤᱪᱮᱱ ᱨᱮᱭᱟᱜ ᱦᱟᱞᱚᱛ ᱪᱮᱫ ᱪᱤᱠᱟᱹᱣ ᱠᱟᱱᱟ, ᱧᱮᱞ ᱠᱟᱜ ᱞᱮᱜᱮ᱾ ᱱᱚᱜᱼᱚᱭ ᱱᱚᱸᱰᱮ ᱫᱚ ᱥᱤᱧ ᱵᱟᱭ ᱥᱤᱧ ᱠᱟᱫᱟ ᱟᱡ ᱯᱟᱯᱟ᱾ ᱱᱚᱜᱼᱚᱭ ᱫᱷᱩᱲᱤ ᱢᱟ ᱚᱴᱟᱝ ᱯᱮᱨᱮᱡ ᱠᱟᱱᱟ, ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱜᱼᱚᱭ ᱫᱷᱩᱲᱤ ᱯᱩᱨᱟᱹ ᱚᱴᱟᱝ ᱯᱮᱨᱮᱡ ᱠᱟᱱᱟ᱾ ᱟᱨ ᱠᱷᱟᱹᱡᱟᱹᱲᱤ ᱤᱱᱠᱟ ᱜᱮ ᱵᱟᱹᱜᱤ ᱦᱚᱴᱚ ᱫᱟ, ᱢᱮᱜᱤ ᱠᱚ ᱤᱱᱠᱟ ᱜᱮᱞᱮ ᱵᱟᱹᱜᱤ ᱦᱚᱴᱚ ᱫᱟ ᱜᱟᱛᱮ ᱠᱚ, ᱯᱩᱨᱟᱹ ᱢᱟᱹᱭᱞᱟᱹ ᱜᱮ᱾ ᱟᱨ ᱯᱷᱨᱤᱡᱽ ᱦᱚᱸ ᱚᱱ ᱜᱮ ᱛᱟᱦᱮᱸᱭᱮᱱ ᱛᱟᱞᱮᱭᱟ ᱩᱱᱟᱹᱜ ᱫᱤᱱ, ᱪᱮᱫ ᱦᱟᱞᱚᱛ ᱦᱩᱭ ᱠᱟᱱᱟ, ᱜᱚᱥᱚ ᱪᱟᱵᱟᱭᱮᱱᱟ ᱢᱟᱹᱨᱤᱪ ᱠᱚᱫᱚ ᱜᱟᱛᱮ ᱠᱚ, ᱱᱚᱜᱼᱚᱭ ᱦᱮᱱᱟᱜ ᱫᱚ ᱦᱮᱱᱟᱜ, ᱜᱚᱥᱚ ᱪᱟᱵᱟᱭᱮᱱᱟ᱾ ᱟᱨ ᱱᱚᱜᱼᱚᱭ ᱵᱟᱢᱵᱟᱲᱚ ᱞᱮ ᱠᱤᱨᱤᱧ ᱞᱮᱫᱟ, ᱱᱚᱣᱟ ᱦᱚᱸ ᱱᱚᱜᱼᱚᱭ ᱜᱚᱥᱚ ᱪᱟᱵᱟᱭᱮᱱᱟ ᱜᱟᱛᱮ ᱠᱚ, ᱟᱭᱢᱟ ᱫᱤᱱ ᱦᱩᱭᱱᱟ ᱮᱱᱛᱮᱫ᱾ ᱱᱚᱜᱼᱚᱭ ᱯᱷᱩᱞ ᱠᱚᱵᱤ ᱛᱟᱦᱮᱸ ᱠᱟᱱᱟ ᱢᱤᱫᱴᱮᱡ, ᱚᱠᱚᱨ ᱵᱮᱴᱟ? ᱦᱟᱴᱚ ᱛᱚ᱾ ᱟᱨ ᱦᱚᱸᱜᱼᱚᱭ ᱴᱟᱢᱟᱴᱟᱨ ᱞᱮ ᱵᱟᱹᱜᱤ ᱦᱚᱴᱚ ᱠᱟᱫᱟ, ᱚ, ᱵᱟᱝ ᱪᱤᱠᱟᱹᱣ ᱠᱟᱱᱟ᱾ ᱴᱮᱢᱯᱟᱨᱮᱪᱟᱨ ᱤᱧ ᱠᱚᱢ ᱫᱚᱧ ᱠᱚᱢ ᱟᱠᱟᱫᱟ, ᱚᱱᱟᱛᱮ ᱵᱟᱝ ᱪᱤᱠᱟᱹᱣ ᱠᱟᱱᱟ᱾ ᱢᱮᱱᱠᱷᱟᱱ ᱱᱤᱭᱟᱹ ᱵᱟᱢᱵᱟᱲᱚ ᱫᱚ ᱜᱟᱛᱮ ᱠᱚ ᱦᱚᱸᱜᱼᱚᱭ ᱱᱚᱝᱠᱟ ᱪᱟᱵᱟᱭᱮᱱᱟ, ᱵᱟᱹᱜᱤ ᱦᱚᱴᱚᱣᱟᱜ ᱛᱟᱦᱮᱱ ᱞᱮ ᱱᱚᱜᱼᱚᱭ ᱱᱚᱝᱠᱟ ᱪᱟᱵᱟᱭᱮᱱᱟ᱾ ᱟᱨ ᱢᱟᱹᱨᱤᱪ ᱦᱚᱸ ᱚᱱᱟ ᱢᱚᱡᱽ ᱫᱚ ᱢᱚᱡᱽ ᱜᱮ ᱜᱚᱥᱚᱭᱮᱱᱟ, ᱱᱚᱜᱼᱚ ᱱᱚᱝᱠᱟᱭᱮᱱᱟ᱾ ᱱᱚᱜᱼᱚ ᱱᱚᱝᱠᱟ ᱟᱠᱟᱱ ᱛᱟᱞᱮᱭᱟ ᱦᱟᱞᱚᱛ᱾ ᱚᱱᱟ ᱵᱟᱹᱲᱤᱡ ᱦᱚᱸᱜᱼᱚᱭ ᱟᱹᱰᱤ ᱥᱟᱺᱜᱤᱧ ᱧᱮᱞᱚᱜ ᱠᱟᱱᱟ, ᱠᱚ ᱯᱩᱨᱟᱹ ᱥᱟᱯᱷᱟᱭ ᱦᱩᱭᱩᱜ ᱛᱤᱧᱟᱹ᱾ ᱟᱨ ᱵᱤᱴᱤ ᱦᱟᱸᱜ ᱱᱤᱛᱚᱜ ᱵᱟᱭ ᱛᱷᱤᱨᱚᱜᱼᱟ, ᱟᱨ ᱤᱧ ᱦᱚᱯᱚᱱ ᱫᱤᱫᱤ ᱢᱟᱭ ᱨᱩᱣᱟᱹᱲ ᱦᱟᱸᱜ᱾ हाँ, देखिए बाबू का बुक, अब पढ़ाई करो बढ़िया से, हाँ। तो पापा खरीदा है। हैं, इसमें और पापा और बाबू और तो नहीं दी थी और मम्मी भी। ᱱᱚᱜᱼᱚᱭ ᱱᱚᱣᱟ ᱨᱮᱱᱟᱜ ᱦᱟᱞᱚᱛ ᱧᱮᱞ ᱯᱮ ᱜᱟᱛᱮ ᱠᱚ, ᱵᱟᱢᱵᱟᱲᱚᱜ ᱛᱮ ᱟᱹᱰᱤ ᱥᱤᱵᱤᱞᱟ, ᱚᱱᱮ ᱚᱱᱠᱟ ᱪᱟᱵᱟᱭᱮᱱ ᱛᱟᱞᱮᱭᱟ᱾ ᱴᱷᱤᱠ ᱜᱮᱭᱟ ᱛᱚᱵᱮ ᱜᱟᱛᱮ ᱠᱚ, ᱨᱩᱢ ᱠᱚ ᱡᱚᱜ ᱥᱟᱯᱷᱟ ᱥᱟᱹᱯᱷᱤ, ᱠᱤᱪᱮᱱ ᱠᱚᱧ ᱥᱟᱯᱷᱟ ᱠᱟᱜ ᱞᱟᱹᱜᱤᱫ, ᱛᱷᱟᱹᱨᱤ ᱵᱟᱹᱴᱤ ᱠᱚ ᱪᱮᱫ ᱠᱚ ᱯᱩᱨᱟᱹ ᱥᱟᱯᱷᱟᱭ ᱦᱩᱭᱩᱜᱼᱟ᱾ ᱟᱨ ᱪᱟ ᱠᱚᱞᱮ ᱞᱚᱞᱚᱭᱟ, ᱟᱨ ᱤᱧ ᱦᱚᱯᱚᱱ ᱜᱤᱫᱽᱨᱟᱹ ᱡᱚᱜ ᱮ ᱮᱦᱚᱵ ᱮᱱᱟ᱾ ᱟᱨ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ ᱜᱟᱛᱮ ᱠᱚ, ᱱᱮᱰᱮ ᱜᱮ ᱵᱞᱚᱜᱥ ᱵᱷᱤᱰᱤᱭᱳᱧ ᱢᱩᱪᱟᱹᱫ ᱮᱫ ᱠᱟᱱᱟ᱾ ᱵᱤᱴᱤ ᱦᱚᱸᱭ ᱵᱮᱨᱮᱫ ᱮᱱᱟ᱾ ᱪᱮᱫ ᱪᱚᱭ ᱨᱚᱲ ᱮᱫᱟ᱾ ᱟᱨ ᱴᱷᱤᱠ ᱜᱮᱭᱟ ᱛᱚᱵᱮ ᱜᱟᱛᱮ ᱠᱚ, ᱠᱩᱥᱤᱭᱟᱜ ᱠᱷᱟᱡ ᱯᱮ ᱞᱟᱭᱤᱠ, ᱠᱚᱢᱮᱱᱴ ᱯᱮ ᱟᱨ ᱥᱮᱭᱟᱨ ᱯᱮ ᱪᱮᱱᱮᱞ ᱦᱚᱸ᱾ ᱟᱨ ᱡᱟᱦᱟᱸᱭ ᱜᱮ ᱤᱧᱟᱹᱜ ᱪᱮᱱᱮᱞ ᱨᱮ ᱱᱟᱣᱟ ᱜᱮᱯᱮ ᱧᱮᱞᱮᱫ ᱠᱟᱱ ᱠᱷᱟᱡ, ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱠᱟᱜ ᱯᱮ᱾ ᱟᱨ ᱪᱚᱞᱚ ᱛᱚᱵᱮ ᱴᱷᱤᱠ ᱜᱮᱭᱟ, ᱵᱷᱤᱰᱤᱭᱳ ᱱᱤᱝᱠᱟ ᱜᱮ ᱛᱟᱦᱮᱱᱟ, ᱵᱞᱚᱜᱥ ᱱᱟᱣᱟ ᱨᱮᱵᱚᱱ ᱧᱟᱯᱟᱢᱟ᱾ ᱦᱮᱸ ᱢᱟ ᱛᱚᱵᱮ, ᱵᱟᱭ ᱵᱟᱭ, ᱜᱩᱰ ᱱᱟᱭᱤᱴ ᱮᱰᱵᱷᱟᱱᱥ ᱨᱮ᱾ ᱦᱮᱸ ᱢᱟ ᱛᱚᱵᱮ, ᱵᱟᱭ ᱵᱟᱭ᱾